ᱟᱨ ᱛᱮᱦᱮᱧᱟᱜ ᱵᱞᱚᱜ ᱡᱚᱛᱚ ᱯᱷᱟᱭᱱᱟᱞᱤ, ᱟᱨ ᱛᱮᱦᱮᱧ ᱫᱚ ᱱᱟᱣᱟ ᱥᱮᱨᱢᱟ, ᱛᱚ ᱯᱷᱟᱭᱱᱟᱞᱤ ᱟᱨ ᱞᱤᱧ ᱛᱟᱲᱟᱢ ᱟᱠᱟᱫᱼᱟ, ᱛᱚ ᱯᱷᱟᱭᱱᱟᱞᱤ ᱪᱟᱞᱟᱜ ᱠᱟᱱᱟᱞᱤᱧ ᱵᱟᱨ ᱦᱚᱲ᱾ ᱟᱨ ᱧᱮᱞ ᱫᱟᱵᱚᱱ ᱱᱩᱠᱩ, ᱟᱨ ᱱᱚᱰᱮ ᱯᱳᱭᱞᱳ ᱞᱤᱧ ᱫᱚᱦᱚ ᱠᱟᱜ ᱠᱚᱣᱟ, ᱯᱷᱟᱭᱱᱟᱞᱤ ᱧᱮᱞ ᱫᱟᱵᱚᱱ ᱠᱟᱛᱮ ᱟᱨ ᱜᱚᱜ ᱟᱛᱮᱫ ᱱᱤᱛᱚᱜ ᱞᱤᱧ ᱪᱟᱞᱟᱜ ᱠᱟᱱᱟ᱾ ᱟᱨ ᱛᱚ ᱯᱷᱟᱭᱱᱟᱞᱤ ᱟᱨ ᱠᱤᱪᱷᱤ ᱠᱚᱲᱟ ᱟᱞᱮ ᱨᱮᱱ ᱫᱚᱠᱚ ᱢᱟᱲᱟᱝ ᱪᱟᱞᱟᱣ ᱠᱟᱱᱟ ᱠᱚ, ᱛᱚ ᱯᱷᱟᱭᱱᱟᱞᱤ ᱟᱨ ᱪᱟᱞᱟᱜ ᱠᱟᱱ ᱜᱮᱭᱟ ᱠᱚ ᱠᱤᱪᱷᱤ᱾ ᱟᱨ ᱪᱚᱞᱚ ᱟᱨ ᱧᱟᱯᱟᱢ ᱟᱵᱚᱱ ᱦᱟᱸᱰᱮ ᱛᱟᱞᱟ ᱯᱚᱫᱟ ᱨᱮ᱾ ᱟᱨ ᱜᱟᱛᱮ ᱠᱚ, ᱡᱷᱟᱨᱱᱟ ᱞᱤᱧ ᱥᱮᱴᱮᱨ ᱮᱱᱟ, ᱟᱨ ᱡᱷᱟᱨᱱᱟ ᱛᱮ ᱱᱤᱛᱚᱜ ᱱᱚᱝᱠᱟ ᱛᱮ ᱯᱟᱨᱚᱢᱚᱜ ᱟᱹᱞᱤᱧ ᱡᱷᱟᱨᱱᱟ ᱴᱷᱮᱱ᱾ ᱛᱚ ᱦᱟᱱᱛᱮ ᱠᱷᱚᱱ ᱦᱮᱡ ᱮᱱᱟᱞᱮ, ᱛᱚ ᱯᱷᱟᱭᱱᱟᱞᱤ ᱟᱨ ᱦᱟᱱᱟ ᱢᱩᱪᱟᱹᱫ ᱥᱮᱫ ᱪᱟᱞᱟᱜ ᱟᱞᱮ, ᱛᱟᱞᱮ ᱫᱟᱨᱟᱜ ᱥᱮᱱ, ᱛᱟᱞᱮ ᱰᱟᱵᱨᱟᱜ ᱥᱮᱱ᱾ ᱛᱚ ᱯᱷᱟᱭᱱᱟᱞᱤ ᱟᱨ ᱪᱚᱞᱚ ᱱᱤᱛᱚᱜ ᱡᱷᱟᱨᱱᱟ ᱨᱮ ᱯᱟᱨᱚᱢ ᱦᱩᱭᱩᱜᱼᱟ, ᱨᱮᱭᱟᱲ ᱨᱮᱭᱟᱲ ᱡᱷᱟᱨᱱᱟ ᱨᱮ᱾ ᱛᱚ ᱯᱷᱟᱭᱱᱟᱞᱤ ᱟᱨ ᱟᱹᱰᱤ ᱦᱟᱢᱟᱞ ᱠᱚ ᱵᱩᱡᱷᱟᱹᱜ ᱠᱟᱱᱟ ᱠᱚ, ᱛᱚ ᱦᱟᱢᱟᱞ ᱵᱩᱡᱷᱟᱹᱜ ᱠᱟᱱᱟ ᱟᱨ ᱟᱹᱰᱤ ᱡᱳᱨ ᱜᱮ, ᱟᱨ ᱥᱤᱛᱩᱝ ᱦᱚᱸ ᱥᱤᱛᱩᱝ ᱧᱚᱜ ᱟᱠᱟᱫ ᱜᱮᱭᱟ᱾ ᱟᱨ ᱛᱚ ᱯᱷᱟᱭᱱᱟᱞᱤ ᱟᱨ ᱱᱤᱛᱚᱜ ᱡᱷᱟᱨᱱᱟ ᱞᱤᱧ ᱯᱟᱨᱚᱢᱚᱜ ᱠᱟᱱᱟ᱾ ᱥᱩᱴ ᱫᱟᱜ ᱛᱤᱧ ᱦᱮᱱᱟᱜ ᱠᱟᱱᱟ᱾ ᱪᱟᱞᱟᱣ ᱦᱚᱪᱚᱣᱟᱜ ᱢᱮ᱾ ᱛᱚ ᱯᱷᱟᱭᱱᱟᱞᱤ ᱟᱨ ᱡᱷᱟᱨᱱᱟ ᱞᱤᱧ ᱯᱟᱨᱚᱢ ᱮᱱᱟ᱾ ᱛᱚ ᱯᱷᱟᱭᱱᱟᱞᱤ ᱟᱨ ᱱᱤᱛᱚᱜ ᱞᱤᱧ ᱪᱟᱞᱟᱜ ᱠᱟᱱᱟ ᱟᱨ ᱧᱟᱯᱟᱢ ᱟᱵᱚᱱ ᱦᱟᱸᱰᱮ ᱛᱟᱞᱟ ᱟᱠᱷᱲᱟ ᱨᱮᱜᱮ᱾ ᱟᱨ ᱪᱚᱞᱚ᱾ ᱟᱨ ᱥᱮᱴᱮᱨ ᱠᱟᱱᱟᱞᱮ ᱟᱨ ᱟᱹᱰᱤ ᱠᱚᱲᱟ ᱠᱚ ᱟᱹᱰᱤ ᱡᱳᱨ ᱫᱟᱨᱮ ᱠᱚ ᱪᱷᱩᱴᱟᱹᱣ ᱠᱟᱱᱟ᱾ ᱛᱚ ᱱᱩᱭ ᱯᱮ ᱧᱮᱞ ᱫᱟᱲᱮᱭᱟᱜ ᱠᱟᱱᱟ, ᱱᱩᱭ ᱠᱚᱲᱟ ᱟᱹᱰᱤ ᱡᱳᱨ ᱥᱟᱦᱟᱱ ᱟᱹᱜᱩ ᱪᱷᱩᱴᱟᱹᱣ ᱠᱟᱱᱟ, ᱱᱩᱭ ᱟᱹᱜᱩ ᱠᱟᱫ ᱛᱟᱵᱚᱱᱟᱭ᱾ ᱟᱨ ᱱᱩᱭ ᱠᱚᱲᱟ ᱫᱚ ᱱᱚᱰᱮ ᱞᱟ ᱪᱷᱩᱴᱟᱹᱣ ᱠᱟᱱᱟ᱾ ᱛᱚ ᱯᱷᱟᱭᱱᱟᱞᱤ ᱟᱨ ᱱᱤᱛᱚᱜ ᱠᱟᱹᱢᱤ ᱟᱨ ᱠᱚᱲᱟ ᱠᱚᱠᱚ ᱦᱤᱡᱩᱜ ᱠᱟᱱᱟ ᱫᱟᱜ ᱠᱚ ᱟᱹᱜᱩ ᱠᱟᱛᱮᱫ᱾ ᱛᱚ ᱡᱚᱛᱚᱱᱟᱜ ᱰᱤᱯᱪᱤ ᱠᱚᱞᱮ ᱟᱹᱜᱩ ᱠᱟᱜᱼᱟ, ᱦᱚᱸᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ᱾ ᱟᱨ ᱵᱚᱭᱞᱟᱨ ᱠᱚ ᱟᱹᱜᱩ ᱠᱟᱜ ᱠᱚᱣᱟ᱾ ᱟᱨ ᱱᱚᱰᱮ ᱫᱚ ᱱᱤᱛᱚᱜ ᱱᱟ ᱟᱹᱞᱩ ᱠᱚ ᱱᱟᱦᱟᱜ ᱠᱤᱱ ᱤᱭᱟᱹᱭᱟ, ᱩᱨᱟ ᱠᱤᱱ, ᱟᱨ ᱯᱮᱸᱭᱟᱡᱽ ᱠᱚ ᱱᱟᱦᱟᱜ, ᱨᱟᱹᱥᱩᱱ ᱠᱚ᱾ ᱛᱚ ᱯᱷᱟᱭᱱᱟᱞᱤ ᱟᱨ ᱟᱞᱮᱨᱮᱱ ᱠᱚᱲᱟ ᱠᱚ ᱦᱤᱡᱩᱜ ᱠᱟᱱᱟ ᱠᱚ, ᱛᱟᱲᱟᱢ ᱟᱠᱟᱫ ᱠᱚ ᱟᱹᱰᱤ ᱞᱮᱲᱮ ᱜᱮ᱾ ᱛᱚ ᱩᱱᱠᱩ ᱧᱮᱞ ᱫᱟᱲᱮᱭᱟᱜ ᱠᱟᱱᱟ ᱯᱮ, ᱦᱤᱡᱩᱜ ᱠᱟᱱᱟ ᱠᱚ᱾ ᱛᱚ ᱯᱷᱟᱭᱱᱟᱞᱤ ᱟᱨ ᱟᱞᱮᱨᱮᱱ ᱠᱚᱲᱟ ᱠᱚ ᱥᱟᱦᱟᱱ ᱠᱚ ᱟᱹᱜᱩ ᱪᱟᱞᱟᱣ ᱠᱟᱱᱟ ᱠᱚ᱾ ᱛᱚ ᱯᱷᱟᱭᱱᱟᱞᱤ ᱟᱨ ᱱᱤᱛᱚᱜ ᱫᱚ ᱪᱩᱞᱦᱟᱹ ᱛᱟᱲᱟ ᱠᱚ ᱪᱷᱩᱴᱟᱹᱣ ᱠᱟᱛᱮ ᱞᱮ, ᱛᱚ ᱟᱞᱮ ᱯᱩᱨᱟᱹ ᱟᱹᱰᱤ ᱡᱚᱵᱚᱨᱫᱚᱥ ᱱᱤᱛᱚᱜ ᱯᱩᱨᱟᱹ ᱪᱩᱞᱦᱟᱹ ᱛᱟᱲᱟ ᱪᱷᱩᱴᱟᱹᱣ ᱠᱟᱱᱟ᱾ ᱛᱚ ᱯᱷᱟᱭᱱᱟᱞᱤ ᱟᱨ ᱱᱚᱛᱮ ᱨᱮ ᱢᱤᱫᱴᱮᱱ ᱛᱟᱲᱟ ᱦᱩᱭᱩᱜᱼᱟ, ᱵᱟᱨᱭᱟ ᱛᱟᱲᱟ ᱦᱩᱭᱩᱜᱼᱟ᱾ ᱪᱟᱞᱟᱣ ᱯᱮ ᱟᱨ ᱦᱟᱱᱛᱮ ᱨᱮᱫᱚ ᱟᱞᱮ ᱨᱮᱱ ᱠᱚᱲᱟ ᱠᱚ ᱠᱟᱹᱢᱤᱭᱮᱫᱼᱟ ᱠᱚ ᱟᱨ ᱟᱞᱮ ᱫᱚ ᱱᱚᱛᱮ ᱨᱮ ᱢᱚᱥᱛᱤᱭᱮᱫᱼᱟ ᱞᱮ᱾ ᱟᱨ ᱧᱮᱞ ᱫᱟ ᱠᱟᱱᱟ ᱯᱮ, ᱟᱞᱮ ᱨᱮᱱ ᱠᱚᱲᱟ ᱱᱚᱰᱮ ᱠᱤᱱ ᱛᱤᱸᱜᱩ ᱠᱟᱱᱟ᱾ ᱛᱚ ᱯᱷᱟᱭᱱᱟᱞᱤ ᱵᱚᱞᱚ ᱠᱤᱱ ᱛᱮᱭᱟᱨᱮᱫᱼᱟ, ᱛᱚ ᱱᱚᱛᱮ ᱧᱮᱞᱤᱧ ᱠᱟᱱᱟ ᱠᱤᱱ᱾ ᱛᱚ ᱯᱷᱟᱭᱱᱟᱞᱤ ᱟᱨ ᱟᱞᱮ ᱨᱮᱱ ᱠᱚᱲᱟ ᱫᱚ ᱵᱟᱨᱭᱟ ᱚᱸᱰᱮ ᱨᱟᱹᱥᱠᱟᱹ ᱛᱮᱠᱤᱱ ᱫᱚᱱ ᱵᱟᱲᱟᱜ ᱠᱟᱱᱟ᱾ ᱟᱨ ᱧᱮᱞ ᱱᱤᱛᱚᱜ ᱠᱮᱢᱮᱨᱟ ᱧᱚᱜ ᱛᱤᱧ ᱦᱤᱡᱩᱜ ᱠᱟᱱᱟ ᱟᱨ ᱵᱚᱛ ᱠᱮᱫ ᱠᱤᱱ, ᱢᱮᱫ ᱠᱚᱠᱤᱱ ᱫᱟᱯᱟᱞ ᱠᱮᱫ ᱛᱟᱹᱠᱤᱱᱟ᱾ ᱛᱚ ᱯᱷᱟᱭᱱᱟᱞᱤ ᱯᱩᱨᱟᱹ ᱦᱤᱨᱳ ᱞᱮᱠᱟ ᱠᱤᱱ ᱛᱟᱲᱟᱢ ᱟᱠᱟᱫ᱾ ᱛᱚ ᱯᱷᱟᱭᱱᱟᱞᱤ ᱟᱨ ᱟᱞᱮ ᱨᱮᱱ ᱠᱚᱲᱟ ᱡᱚᱛᱚ ᱪᱟᱞᱟᱣ ᱠᱟᱱᱟ ᱠᱚ ᱦᱟᱸᱰᱮ ᱠᱟᱹᱢᱤᱭᱮᱫᱼᱟ ᱠᱚ᱾ ᱛᱚ ᱯᱷᱟᱭᱱᱟᱞᱤ ᱟᱞᱮ ᱱᱚᱰᱮ ᱢᱚᱡᱽ ᱢᱚᱥᱛᱤᱭᱮᱫᱼᱟ ᱞᱮ᱾ ᱛᱚ ᱟᱨ ᱟᱞᱮᱭᱤᱡ ᱢᱤᱫᱴᱟᱝ ᱠᱚᱲᱟ ᱠᱟᱭᱨᱟ ᱵᱟᱜᱟᱱᱮ ᱵᱚᱞᱚ ᱟᱠᱟᱱ ᱛᱮ ᱟᱨ ᱚᱱᱛᱮ ᱪᱮᱫ ᱠᱚ ᱠᱟᱹᱢᱤᱭᱮᱫᱼᱟ ᱛᱚ ᱧᱮᱞᱮᱭᱟ ᱵᱚᱱ ᱪᱚᱞᱚ᱾ ᱟᱨ ᱚᱱᱛᱮ ᱨᱮ ᱧᱮᱞᱮᱭᱟ ᱵᱚᱱ ᱠᱚᱲᱟ ᱢᱤᱫᱴᱟᱝ ᱠᱟᱭᱨᱟ, ᱯᱩᱨᱟᱹ ᱠᱟᱭᱨᱟ ᱵᱟᱜᱟᱱᱮ ᱢᱟᱜ ᱥᱟᱯᱷᱟᱭ ᱞᱟᱹᱜᱤᱫᱼᱟ᱾ ᱛᱟᱨ ᱪᱮᱥᱴᱟ ᱪᱟᱹᱞᱩ ᱟᱠᱟᱫ ᱛᱚ ᱧᱮᱞᱮ ᱯᱮ᱾ ᱟᱨ ᱢᱤᱫᱴᱟᱝ ᱢᱟᱜ ᱟᱬᱜᱚ ᱟᱠᱟᱫ ᱛᱚ ᱯᱷᱟᱭᱱᱟᱞᱤ ᱟᱨᱚ ᱢᱟᱜ ᱞᱟᱹᱜᱤᱫᱼᱟ ᱱᱤᱛᱚᱜ᱾ ᱛᱚ ᱯᱷᱟᱭᱱᱟᱞᱤ ᱟᱨ ᱟᱞᱮ ᱨᱮᱱ ᱠᱚᱲᱟ ᱟᱨ ᱵᱟᱨ ᱦᱚᱲ ᱫᱚ ᱠᱩᱲᱤᱫ ᱨᱟᱢᱟ ᱠᱤᱱ ᱡᱚᱢᱮᱜᱼᱟ᱾ ᱛᱚ ᱧᱮᱞ ᱠᱤᱱ ᱯᱮ ᱱᱩᱠᱤᱱ ᱫᱚ, ᱟᱨ ᱠᱩᱲᱤᱫ ᱨᱟᱢᱟ ᱞᱩᱵᱷᱤ ᱟᱹᱰᱤ ᱡᱳᱨ ᱠᱤᱱ ᱞᱩᱵᱷᱤ ᱜᱮᱭᱟ᱾ ᱧᱮᱞ ᱡᱚᱢᱮᱜᱼᱟ ᱠᱤᱱ ᱟᱹᱰᱤ ᱡᱳᱨ᱾ ᱱᱟᱣᱟ ᱱᱟᱣᱟ᱾ ᱠᱤᱪᱷᱩ ᱵᱚᱱ ᱠᱩᱞᱤ ᱠᱚᱣᱟ, ᱛᱚ ᱱᱚᱣᱟ ᱵᱚᱨᱥᱚ ᱚᱠᱟ ᱞᱮᱠᱟ ᱠᱚ ᱯᱟᱞᱚᱱᱮᱜᱼᱟ ᱠᱚ, ᱛᱚ ᱡᱚᱛᱚ ᱠᱩᱞᱤ ᱧᱚᱜ ᱠᱚᱣᱟ᱾ ᱛᱚ ᱯᱷᱟᱭᱱᱟᱞᱤ ᱢᱟ ᱚᱠᱟ ᱞᱮᱠᱟᱢ ᱵᱩᱡᱷᱟᱹᱣᱮᱜᱼᱟ ᱱᱚᱣᱟ ᱵᱚᱨᱥᱚ ᱯᱟᱞᱚᱱ ᱛᱮᱫ? ᱞᱟᱹᱭ ᱢᱮ, ᱞᱟᱹᱭ ᱢᱮ, ᱱᱩᱭ ᱠᱚᱲᱟ ᱱᱤᱛᱚᱜ ᱠᱩᱞᱤ᱾ Welcome to my 2024 in ᱢᱮᱫ ᱱᱟᱣᱟ ᱧᱮᱞᱚᱜ ᱠᱟᱱ ᱛᱟᱢᱟ, ᱱᱚᱛᱮ ᱦᱤᱡᱩᱜ ᱢᱮ᱾ ᱯᱷᱟᱭᱱᱟᱞᱤ ᱟᱢ ᱱᱟᱣᱟ ᱥᱮᱨᱢᱟ ᱯᱟᱞᱚᱱ ᱛᱮ ᱚᱠᱟ ᱞᱮᱠᱟᱢ ᱵᱩᱡᱷᱟᱹᱣᱮᱜᱼᱟ? ᱱᱚᱣᱟ ᱱᱟᱣᱟ ᱥᱮᱨᱢᱟ ᱯᱟᱞᱚᱱ ᱛᱮ ᱤᱧ ᱟᱹᱰᱤ ᱨᱟᱹᱥᱠᱟᱹ ᱱᱟᱯᱟᱭᱤᱧ ᱟᱹᱭᱠᱟᱹᱣᱮᱜᱼᱟ᱾ ᱟᱨ ᱠᱚᱲᱟ ᱠᱚ ᱡᱚᱴᱟᱣ ᱦᱩᱭ ᱟᱠᱟᱱᱟ, ᱢᱟᱱᱮ ᱵᱟᱦᱨᱮ ᱠᱷᱚᱱ ᱠᱚ ᱦᱮᱡ ᱟᱠᱟᱱᱟ ᱠᱚᱲᱟ ᱠᱚ, ᱱᱤᱝᱠᱟᱹᱛᱮ ᱥᱤᱢ ᱠᱚ ᱤᱭᱟᱹ ᱠᱚ ᱤᱭᱟᱹᱭᱮᱫ ᱠᱚᱣᱟ, ᱟᱨ ᱫᱟᱠᱟ ᱠᱚ ᱪᱚᱸᱫᱟ ᱦᱩᱭ ᱟᱠᱟᱱᱟ᱾ ᱫᱚᱨᱭᱟ ᱫᱷᱟᱨᱮ ᱠᱷᱚᱱ ᱞᱮ ᱦᱮᱡ ᱟᱠᱟᱱᱟ᱾ ᱟᱨ ᱦᱩᱭᱩᱜ ᱠᱟᱱᱟ, ᱟᱹᱰᱤ ᱜᱟᱱ ᱡᱚᱴᱟᱣ ᱠᱚ ᱦᱮᱡ ᱟᱠᱟᱱᱟ ᱥᱮ ᱱᱟᱣᱟ ᱱᱟᱣᱟ᱾ ᱟᱫᱚ ᱜᱚᱢᱠᱮ ᱠᱚ, ᱧᱮᱞ ᱛᱟᱵᱚᱱ ᱯᱮ, ᱱᱚᱰᱮ ᱜᱤᱫ ᱛᱚᱜᱮᱫ ᱛᱟᱵᱚᱱᱟ᱾ ᱟᱞᱚᱢ ᱨᱮ᱾ ᱢᱟᱱᱮ ᱡᱷᱚᱛᱚ ᱢᱮᱱᱟᱜᱼᱟ᱾ ᱱᱩᱭ ᱯᱩᱨᱟᱹ ᱵᱟᱱᱴᱟ ᱪᱷᱩᱴᱟᱹᱣ ᱠᱟᱱᱟ ᱡᱚᱵᱚᱨᱫᱚᱥ, ᱯᱩᱨᱟᱹ ᱡᱚᱛᱚ ᱠᱚᱲᱟ ᱠᱚ ᱯᱩᱨᱟᱹ ᱟᱹᱰᱤ ᱡᱚᱵᱚᱨᱫᱚᱥ ᱩᱞᱤ ᱫᱟᱜ ᱡᱚᱨᱚᱜ ᱠᱟᱱ ᱛᱟᱠᱚᱣᱟ, ᱧᱮᱞ ᱩᱱᱤᱭᱟᱜ ᱫᱚ ᱡᱚᱨᱚᱜ ᱠᱟᱱ ᱛᱟᱭᱟ, ᱪᱟᱹᱰᱨᱟᱹ ᱡᱚᱨᱚᱜ ᱠᱟᱱ ᱛᱟᱭᱟ᱾ ᱟᱨ ᱱᱩᱠᱩ ᱧᱮᱞ ᱠᱚ ᱟᱹᱰᱤ ᱡᱚᱵᱚᱨᱫᱚᱥ ᱠᱚ ᱛᱤᱸᱜᱩᱱᱟ, ᱩᱱᱠᱩ ᱠᱷᱟᱹᱞᱤ ᱠᱚ ᱦᱟᱹᱴᱤᱧ ᱞᱮᱠᱷᱟᱱ ᱡᱚᱛᱚᱱᱟᱜ ᱠᱚ ᱤᱫᱤ ᱛᱟᱠᱚᱣᱟ ᱥᱟᱸᱭ ᱥᱟᱸᱭ᱾ ᱱᱤᱛᱚᱜ ᱡᱚᱛᱚ ᱟᱞᱮ ᱱᱚᱰᱮ ᱫᱟᱠᱟ ᱡᱚᱢ ᱫᱩᱲᱩᱵ ᱮᱱᱟ, ᱧᱮᱞ ᱫᱟᱵᱚᱱ ᱩᱱᱠᱩ ᱠᱚᱨᱮ᱾ ᱦᱟᱭ ᱦᱟᱭ ᱯᱮ ᱠᱟᱹᱴᱤᱡ᱾ ᱵᱟᱥ, ᱵᱟᱥ᱾ ᱟᱨ ᱯᱷᱟᱭᱱᱟᱞᱤ ᱟᱨ ᱱᱤᱛᱚᱜ ᱫᱟᱠᱟ ᱡᱚᱢ ᱥᱮᱴᱮᱨ ᱮᱱᱟ ᱛᱚ ᱯᱷᱟᱭᱱᱟᱞᱤ᱾ ᱟᱨ ᱱᱤᱛᱚᱜ ᱫᱟᱠᱟ ᱮᱢᱟ ᱠᱚ ᱠᱟᱱ ᱛᱟᱞᱮᱭᱟ᱾ ᱛᱚ ᱦᱟᱹᱱᱤ ᱦᱟᱸᱰᱮ ᱫᱟᱠᱟ ᱮᱢᱟ ᱠᱚ ᱠᱟᱱᱟ᱾ ᱛᱚ ᱯᱷᱟᱭᱱᱟᱞᱤ ᱟᱨ ᱱᱤᱛᱚᱜ ᱫᱟᱠᱟ ᱡᱚᱢ ᱦᱩᱭᱩᱜᱼᱟ᱾ ᱪᱚᱞᱚ, ᱟᱨ ᱫᱟᱠᱟ ᱡᱚᱢ ᱦᱩᱭᱩᱜ ᱛᱮ ᱧᱟᱯᱟᱢ ᱟᱵᱚᱱ᱾ ᱫᱟᱠᱟ ᱫᱚᱞᱮ ᱡᱚᱢ ᱪᱟᱵᱟ ᱠᱮᱜᱼᱟ᱾ ᱛᱚ ᱯᱷᱟᱭᱱᱟᱞᱤ ᱟᱨ ᱱᱤᱛᱚᱜ ᱤᱧᱟᱹᱜ ᱛᱟᱭᱱᱚᱢ ᱨᱮᱯᱮ ᱧᱮᱞ ᱫᱟᱲᱮᱭᱟᱜ ᱠᱟᱱᱟ, ᱥᱮᱸᱜᱮᱞ ᱡᱩᱞ ᱠᱟᱜ ᱠᱚ᱾ ᱛᱚ ᱯᱷᱟᱭᱱᱟᱞᱤ ᱟᱨ ᱧᱮᱞ ᱯᱮ, ᱛᱚ ᱟᱞᱮ ᱨᱮᱱ ᱠᱚᱲᱟ ᱠᱚ ᱱᱩᱠᱩ ᱵᱩᱥᱩᱵ ᱟᱹᱜᱩ ᱠᱚ ᱪᱷᱩᱴᱟᱹᱣ ᱠᱟᱱᱟ, ᱟᱹᱰᱤ ᱡᱚᱵᱚᱨᱫᱚᱥ᱾ ᱟᱨ ᱱᱤᱭᱟᱹ ᱯᱚᱨᱮ ᱥᱤᱛᱩᱝ ᱯᱚᱨᱮ ᱱᱚᱰᱮ ᱨᱟᱵᱟᱝ ᱠᱟᱱᱟ, ᱚᱱᱛᱮ ᱦᱮᱡ ᱮᱱᱟ᱾ ᱛᱟᱦᱚᱞᱮ ᱰᱷᱟᱵᱟᱜ ᱠᱚᱠᱚ ᱟᱹᱜᱩᱭᱟ, ᱧᱮᱞ ᱫᱟᱯᱮ ᱩᱱᱠᱩ ᱚᱱᱟ ᱠᱚᱨᱮ ᱢᱮᱱᱟᱜ ᱠᱚᱣᱟ᱾ ᱛᱚ ᱯᱷᱟᱭᱱᱟᱞᱤ ᱟᱨ ᱱᱚᱰᱮ ᱥᱮᱸᱜᱮᱞ ᱞᱮ ᱡᱩᱞ ᱠᱟᱜᱼᱟ᱾ ᱛᱚ ᱯᱷᱟᱭᱱᱟᱞᱤ ᱟᱨ ᱧᱮᱞ ᱟᱹᱰᱤ ᱡᱚᱵᱚᱨᱫᱚᱥ᱾ ᱛᱚ ᱢᱟ ᱛᱤ ᱨᱟᱠᱟᱵ ᱯᱮ᱾ ᱡᱩᱞ ᱧᱚᱜ ᱜᱮ᱾ ᱵᱟᱥ, ᱵᱟᱥ, ᱠᱩᱴᱨᱟᱹ᱾ ᱟᱨ ᱱᱩᱠᱩ ᱯᱮ ᱟᱹᱰᱤ ᱡᱚᱵᱚᱨᱫᱚᱥ ᱵᱩᱥᱩᱵ ᱠᱚ ᱪᱷᱩᱴᱟᱹᱣ ᱠᱟᱱᱟ ᱠᱚ᱾ ᱭᱮ ᱥᱮᱸᱜᱮᱞ ᱞᱟᱜᱟᱣ ᱯᱮ᱾ ᱟᱨ ᱜᱟᱛᱮ ᱠᱚ ᱡᱷᱚᱛᱚ ᱯᱷᱤᱥᱴ ᱞᱮ ᱪᱟᱵᱟ ᱠᱮᱜᱼᱟ᱾ ᱛᱚ ᱯᱷᱟᱭᱱᱟᱞᱤ ᱟᱨ ᱟᱞᱮ ᱨᱮᱱ ᱠᱚᱲᱟ ᱠᱚ ᱟᱹᱰᱤ ᱡᱚᱵᱚᱨᱫᱚᱥ ᱥᱮᱸᱜᱮᱞ ᱠᱚ ᱞᱟᱜᱟᱭᱟ, ᱧᱮᱞ ᱞᱟᱜᱟᱣ ᱯᱮ᱾ ᱟᱨ ᱱᱤᱛᱚᱜ ᱫᱚ ᱚᱲᱟᱜ ᱥᱮᱫ ᱞᱮ ᱪᱟᱞᱟᱜ ᱞᱟᱹᱜᱤᱫ᱾ ᱮ ᱢᱟ ᱭᱟ, ᱦᱮᱯᱤ ᱱᱤᱭᱩ ᱤᱭᱟᱨ ᱠᱟᱹᱴᱤᱡ ᱞᱟᱹᱭ ᱟᱠᱚ ᱯᱮ᱾ ᱦᱮᱯᱤ ᱱᱤᱭᱩ ᱤᱭᱟᱨ ᱯᱷᱨᱮᱱᱰ ᱠᱚ᱾ ᱮ ᱢᱟ ᱭᱟ, ᱞᱟᱹᱭ ᱯᱮᱭᱟ᱾ ᱟᱨ ᱱᱩᱠᱤᱱ ᱫᱚ ᱵᱟᱨᱭᱟ ᱠᱤᱱ ᱛᱟᱭᱚᱢ ᱡᱚᱜ ᱠᱟᱱᱟ ᱫᱟᱠᱟ ᱡᱚᱢ᱾ ᱟᱨ ᱱᱩᱠᱤᱱ ᱫᱚ ᱱᱤᱛᱚᱜ ᱫᱟᱠᱟ ᱞᱮ ᱮᱢ ᱠᱟᱜ ᱠᱤᱱᱟ, ᱡᱚᱢᱮᱫ ᱠᱤᱱ ᱠᱚ᱾ ᱛᱚ ᱯᱷᱟᱭᱱᱟᱞᱤ ᱟᱨ ᱟᱞᱮ ᱫᱚ ᱟᱹᱰᱤ ᱡᱚᱢ ᱦᱩᱭ ᱠᱮᱜᱼᱟ ᱱᱤᱛᱚᱜ᱾ ᱟᱨ ᱡᱷᱚᱛᱚ ᱜᱮ, ᱟᱨ ᱱᱩᱭ ᱠᱚᱲᱟ ᱵᱚᱱ ᱠᱩᱞᱤᱭᱮᱭᱟ ᱱᱤᱛᱚᱜ, ᱱᱩᱭ ᱠᱚᱲᱟ ᱵᱚᱱ ᱠᱩᱞᱤᱭᱮᱭᱟ ᱠᱟᱹᱴᱤᱡ, ᱛᱚ ᱱᱟᱣᱟ ᱵᱚᱨᱥᱚ ᱢᱟᱱᱟᱣ ᱛᱮ ᱚᱠᱟ ᱞᱮᱠᱟᱢ ᱵᱩᱡᱷᱟᱹᱣ ᱠᱮᱜᱼᱟ? ᱛᱚ ᱱᱟᱣᱟ ᱵᱚᱨᱥᱚ ᱢᱟᱱᱟᱣ ᱛᱮ ᱚᱠᱟ ᱞᱮᱠᱟᱢ ᱵᱩᱡᱷᱟᱹᱣ ᱠᱮᱜᱼᱟ? ᱟᱹᱰᱤ ᱨᱟᱹᱥᱠᱟᱹ ᱵᱩᱡᱷᱟᱹᱜ ᱠᱟᱱᱟ ᱱᱤᱛᱚᱜ ᱫᱚ, ᱛᱮᱦᱮᱧ ᱫᱚ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱩᱠᱩ ᱡᱷᱚᱛᱚ ᱠᱚ ᱡᱚᱴᱟᱣ ᱠᱚ ᱱᱤᱛᱚᱜ ᱫᱚᱠᱚ ᱤᱭᱟᱹᱭᱮᱫᱼᱟ, ᱥᱮᱸᱜᱮᱞ ᱠᱚᱠᱚ ᱫᱷᱚᱨᱟᱭᱮᱫ ᱛᱟᱵᱚᱣᱟ᱾ ᱟᱨ ᱦᱟᱹᱱᱤ ᱢᱤᱫᱴᱤᱡ, ᱦᱟᱹᱱᱤ ᱟᱞᱮ ᱛᱚ ᱯᱷᱟᱭᱱᱟᱞᱤ ᱟᱨ ᱟᱞᱮ ᱨᱮᱱ ᱠᱚᱲᱟ ᱠᱚ ᱟᱨ ᱡᱷᱚᱛᱚᱧ ᱠᱩᱞᱤ ᱠᱚᱣᱟ, ᱛᱚ ᱱᱚᱣᱟ ᱱᱚᱣᱟ ᱵᱚᱨᱥᱚ ᱚᱠᱟ ᱞᱮᱠᱟ ᱯᱟᱞᱚᱱ ᱠᱮᱜᱼᱟ ᱠᱚ? ᱛᱚ ᱯᱷᱟᱭᱱᱟᱞᱤ ᱡᱷᱚᱛᱚᱧ ᱠᱩᱞᱤ ᱠᱚᱣᱟ᱾ ᱟᱹᱰᱤ ᱨᱟᱹᱥᱠᱟᱹᱧ ᱵᱩᱡᱷᱟᱹᱣᱮᱫ ᱛᱟᱵᱚᱣᱟ᱾ ᱟᱹᱪᱩᱨ ᱢᱮ᱾ ᱛᱚ ᱯᱷᱟᱭᱱᱟᱞᱤ ᱟᱨ ᱱᱩᱭ ᱠᱚᱲᱟ ᱵᱚᱱ ᱱᱤᱛᱚᱜ ᱠᱩᱞᱤᱭᱮᱭᱟ, ᱱᱩᱭ ᱠᱚᱲᱟ᱾ ᱛᱚ ᱯᱷᱟᱭᱱᱟᱞᱤ ᱱᱚᱣᱟ ᱵᱚᱨᱥᱚ ᱢᱟᱱᱟᱣ ᱛᱮ ᱚᱠᱟ ᱞᱮᱠᱟᱢ ᱵᱩᱡᱷᱟᱹᱣ ᱠᱮᱜᱼᱟ, ᱞᱟᱹᱭ ᱢᱮ? ᱵᱮᱥ ᱜᱮ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱹᱰᱤ ᱨᱟᱹᱥᱠᱟᱹ ᱨᱚᱢᱚᱡᱽ ᱜᱤᱧ ᱵᱩᱡᱷᱟᱹᱣ ᱠᱟᱜᱼᱟ ᱱᱚᱣᱟ᱾ ᱨᱟᱹᱥᱠᱟᱹ ᱜᱮ ᱵᱩᱡᱷᱟᱹᱣ ᱮᱱᱟ ᱱᱤᱭᱟᱹ ᱱᱚᱣᱟ ᱵᱚᱨᱥᱚ᱾ ᱱᱚᱣᱟ ᱵᱚᱨᱥᱚ᱾ ᱱᱚᱣᱟ ᱫᱷᱟᱣ ᱱᱚᱣᱟ ᱵᱚᱨᱥᱚ ᱫᱚ ᱟᱹᱰᱤ ᱵᱮᱥ ᱜᱮ ᱵᱩᱡᱷᱟᱹᱣ ᱠᱟᱱᱟ᱾ ᱟᱫᱚ ᱱᱤᱱᱟᱹᱜ ᱜᱤᱧ ᱞᱟᱹᱭᱟ᱾ ᱛᱚ ᱯᱷᱟᱭᱱᱟᱞᱤ ᱟᱨ ᱪᱮᱛᱟᱱ ᱨᱮ ᱟᱨ ᱧᱮᱞ ᱞᱮᱠᱷᱟᱱ ᱠᱚ ᱩᱰᱟᱹᱜ ᱠᱟᱱᱟ ᱟᱹᱰᱤ ᱪᱮᱛᱟᱱ᱾ ᱛᱚ ᱪᱟᱸᱫᱚ ᱵᱚᱸᱜᱟ ᱛᱚ ᱟᱞᱮ ᱠᱟᱹᱴᱤᱡ ᱮ ᱥᱟᱦᱟᱡᱽᱡᱚ ᱠᱟᱫ ᱞᱮᱭᱟ, ᱟᱹᱰᱤ ᱟᱹᱰᱤ ᱪᱮᱛᱟᱱ ᱟᱹᱰᱤ ᱨᱟᱹᱥᱠᱟᱹ ᱦᱚᱪᱚ ᱠᱟᱫ ᱞᱮᱭᱟ᱾ ᱛᱚ ᱯᱷᱟᱭᱱᱟᱞᱤ ᱟᱨ ᱱᱩᱭ ᱠᱚᱲᱟ ᱵᱚᱱ ᱠᱩᱞᱤᱭᱟ᱾ ᱛᱚ ᱪᱚᱞᱚ ᱟᱨ ᱠᱩᱞᱤᱭᱟ ᱵᱚᱱ᱾ ᱟᱨ ᱱᱚᱣᱟ ᱵᱚᱨᱥᱚ ᱯᱟᱞᱚᱱ ᱛᱮ ᱚᱠᱟ ᱞᱮᱠᱟᱢ ᱵᱩᱡᱷᱟᱹᱣ ᱠᱮᱜᱼᱟᱢ? ᱱᱚᱣᱟ ᱵᱚᱨᱥᱚ ᱯᱟᱞᱚᱱ ᱛᱮ ᱟᱹᱰᱤ ᱱᱟᱯᱟᱭᱤᱧ ᱵᱩᱡᱷᱟᱹᱣ ᱠᱮᱜᱼᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱱᱤᱝᱠᱟᱹ ᱜᱮ ᱟᱨ ᱫᱚᱦᱲᱟ ᱛᱮᱦᱚᱸ ᱱᱤᱝᱠᱟᱹ ᱨᱟᱹᱥᱠᱟᱹ ᱟᱹᱭᱠᱟᱹᱣ ᱦᱩᱭᱩᱜᱼᱟ᱾ ᱟᱨ ᱫᱚᱦᱲᱟ ᱛᱮᱦᱚᱸ ᱱᱤᱝᱠᱟᱹ ᱜᱮ ᱥᱟᱝᱜᱚ ᱥᱟᱛᱷᱤ ᱦᱚᱭᱠᱤ ᱟᱢᱮ ᱯᱷᱤᱥᱴ ᱠᱚᱨᱤᱵᱟ᱾ ᱱᱤᱭᱟᱹ ᱜᱮ ᱤᱧᱟᱹᱜ ᱠᱟᱛᱷᱟ ᱫᱚ᱾ ᱛᱚ ᱯᱷᱟᱭᱱᱟᱞᱤ ᱟᱨ ᱱᱤᱛᱚᱜ ᱱᱩᱭ ᱠᱚᱲᱟ ᱵᱚᱱ ᱠᱩᱞᱤᱭᱮᱭᱟ᱾ ᱛᱚ ᱪᱚᱞᱚ, ᱟᱨ ᱱᱩᱭ ᱵᱚᱱ ᱠᱩᱞᱤᱭᱮᱭᱟ᱾ ᱛᱚ ᱠᱚᱲᱟ, ᱟᱢ ᱚᱠᱟ ᱞᱮᱠᱟᱢ ᱵᱩᱡᱷᱟᱹᱣ ᱠᱮᱜᱼᱟ ᱱᱚᱣᱟ? ᱟᱹᱰᱤ ᱱᱟᱯᱟᱭ ᱜᱤᱧ ᱵᱩᱡᱷᱟᱹᱣ ᱠᱟᱜᱼᱟ᱾ ᱤᱱᱟᱹ ᱜᱮᱞᱤᱧ ᱞᱟᱹᱭᱟ, ᱟᱫᱚ ᱵᱟᱹᱞᱤᱧ ᱞᱟᱹᱭᱟ᱾ ᱚ, ᱛᱚ ᱯᱷᱟᱭᱱᱟᱞᱤ ᱱᱤᱛᱚᱜ ᱱᱩᱭ ᱵᱚᱱ ᱠᱩᱞᱤᱭᱮᱭᱟ᱾ ᱛᱚ ᱱᱩᱭ ᱠᱚᱲᱟ, ᱟᱢ ᱱᱚᱵᱚ ᱵᱚᱨᱥᱚ ᱯᱟᱲᱟᱱ ᱛᱮ ᱚᱠᱟ ᱞᱮᱠᱟᱢ ᱵᱩᱡᱷᱟᱹᱣ ᱠᱮᱜᱼᱟ? ᱱᱟᱯᱟᱭ ᱜᱮ, ᱵᱮᱥ ᱜᱤᱧ ᱵᱩᱡᱷᱟᱹᱣ ᱠᱮᱜᱼᱟ᱾ ᱤᱱᱟᱹ ᱜᱤᱧ ᱞᱟᱹᱭᱟ᱾ ᱪᱚᱨᱚᱠ ᱜᱮ᱾ ᱛᱚ ᱯᱷᱟᱭᱱᱟᱞᱤ ᱱᱤᱛᱚᱜ ᱱᱩᱭ ᱵᱚᱱ ᱠᱩᱞᱤᱭᱮᱭᱟ, ᱱᱚᱵᱚ ᱵᱚᱨᱥᱚ ᱯᱟᱲᱟᱱ ᱜᱮ᱾ ᱞᱟᱹᱭ ᱢᱮ, ᱞᱟᱹᱭ ᱢᱮ᱾ ᱪᱮᱫ ᱫᱩᱧ ᱞᱟᱹᱭᱟ? ᱪᱮᱫ ᱟᱵᱚ ᱱᱚᱣᱟ ᱵᱚᱨᱥᱚ ᱨᱮ ᱯᱷᱟᱭᱱᱟᱞᱤ ᱟᱨ ᱟᱵᱚ ᱚᱱᱟ ᱠᱷᱩᱥᱤ ᱜᱮ ᱟᱨ ᱱᱚᱣᱟ ᱵᱚᱨᱥᱚ ᱨᱮ ᱡᱷᱚᱛᱚ ᱱᱚᱣᱟ ᱟᱵᱚ ᱵᱩᱡᱷᱟᱹᱣ ᱠᱮᱜᱼᱟ᱾ ᱟᱨ ᱦᱤᱡᱩᱜ ᱠᱟᱱ ᱥᱮᱨᱢᱟ ᱦᱚᱸ ᱱᱤᱝᱠᱟᱹ ᱜᱮᱞᱮ ᱯᱟᱞᱚᱱᱟ, ᱟᱨ ᱱᱚᱣᱟ ᱠᱷᱚᱱᱟᱜ ᱵᱮᱥ ᱜᱮᱞᱮ ᱪᱟᱦᱟᱭᱟ᱾ ᱟᱹᱰᱤ ᱵᱮᱥ᱾ ᱵᱚᱠᱥ ᱠᱚ ᱟᱛᱮᱫ᱾ ᱟᱨ ᱤᱱᱟᱹᱜ ᱜᱤᱧ ᱞᱟᱹᱭᱮᱫ ᱛᱟᱵᱚᱱᱟ᱾ ᱢᱤᱫᱴᱮᱱ ᱠᱚᱲᱟ ᱧᱟᱢ ᱠᱟᱛᱮ ᱩᱱᱤ ᱵᱚᱱ ᱠᱩᱞᱤᱭᱮᱭᱟ᱾ ᱛᱚ ᱯᱷᱟᱭᱱᱟᱞᱤ ᱟᱢ ᱱᱚᱣᱟ ᱵᱚᱨᱥᱚ ᱯᱟᱞᱚᱱ ᱚᱠᱟ ᱞᱮᱠᱟᱢ ᱵᱩᱡᱷᱟᱹᱣ ᱠᱮᱜᱼᱟ? ᱟᱹᱰᱤ ᱨᱟᱹᱥᱠᱟᱹ ᱵᱩᱡᱷᱟᱹᱜ ᱠᱟᱱ ᱛᱟᱦᱮᱸ ᱜᱮᱭᱟ᱾ ᱟᱨ ᱦᱩᱭᱩᱜ ᱠᱟᱱᱟ ᱪᱮᱫ, ᱱᱩᱠᱩ ᱡᱚᱴᱟ ᱜᱤᱫᱽᱨᱟᱹ ᱠᱚᱫᱚ ᱱᱩᱠᱩ ᱥᱮᱸᱜᱮᱞ ᱠᱚᱠᱚ ᱞᱟᱜᱟᱭᱟ ᱯᱷᱤᱥᱴ ᱟᱛᱮᱫ᱾ ᱟᱨ ᱪᱮᱫ ᱤᱧ ᱞᱟᱹᱭᱟ ᱤᱧ ᱫᱚ? ᱛᱚ ᱯᱷᱟᱭᱱᱟᱞᱤ ᱟᱨ ᱪᱚᱞᱚ ᱟᱨᱦᱚᱸ ᱠᱚᱲᱟ ᱵᱚᱱ ᱠᱩᱞᱤ ᱠᱚᱣᱟ᱾ ᱛᱚ ᱯᱷᱟᱭᱱᱟᱞᱤ ᱟᱹᱰᱤ ᱡᱳᱨ ᱥᱮᱸᱜᱮᱞ ᱠᱚᱠᱚ ᱞᱟᱜᱟᱭᱮᱫ ᱛᱟᱵᱚᱱᱟ᱾ ᱛᱚ ᱠᱩᱞᱤᱭᱮᱭᱟ ᱵᱚᱱ ᱱᱩᱭ ᱠᱚ ᱵᱚᱭᱦᱟ᱾ ᱛᱚ ᱟᱢ ᱱᱚᱣᱟ ᱵᱚᱨᱥᱚ ᱯᱟᱞᱚᱱ ᱛᱮ ᱚᱠᱟ ᱞᱮᱠᱟᱢ ᱵᱩᱡᱷᱟᱹᱣ ᱠᱮᱜᱼᱟ? ᱟᱹᱰᱤ ᱨᱟᱹᱥᱠᱟᱹ, ᱟᱹᱰᱤ ᱨᱚᱢᱚᱡᱽ, ᱟᱹᱰᱤ ᱪᱚᱨᱚᱠ᱾ ᱛᱚ ᱯᱷᱟᱭᱱᱟᱞᱤ ᱟᱨ ᱧᱮᱞ ᱞᱟᱜᱟᱣ ᱯᱮ, ᱱᱩᱭ ᱫᱚ ᱟᱹᱰᱤ ᱨᱟᱹᱥᱠᱟᱹ ᱵᱩᱡᱷᱟᱹᱣ ᱠᱮᱜᱼᱟ᱾ ᱛᱚ ᱯᱷᱟᱭᱱᱟᱞᱤ ᱪᱚᱞᱚ ᱟᱨ ᱚᱱᱟ ᱥᱮᱸᱜᱮᱞ ᱞᱟᱦᱟ ᱛᱮᱵᱚᱱ ᱪᱟᱞᱟᱜᱼᱟ᱾ ᱛᱚ ᱯᱷᱟᱭᱱᱟᱞᱤ ᱜᱚᱴᱟ ᱥᱮᱸᱜᱮᱞ ᱠᱚ ᱞᱟᱜᱟᱣ ᱠᱟᱱᱟ, ᱟᱹᱰᱤ ᱞᱚᱞᱚ ᱜᱮ ᱵᱩᱡᱷᱟᱹᱜ ᱠᱟᱱᱟ᱾ ᱛᱚ ᱯᱷᱟᱭᱱᱟᱞᱤ ᱟᱨ ᱱᱩᱭ ᱵᱚᱱ ᱠᱩᱞᱤᱭᱮᱭᱟ᱾ ᱛᱚ ᱠᱚᱲᱟ ᱠᱚ, ᱢᱟ ᱟᱢ ᱚᱠᱟ ᱞᱮᱠᱟ ᱱᱚᱣᱟ ᱵᱚᱨᱥᱚ ᱯᱟᱞᱚᱱ ᱛᱮ ᱚᱠᱟ ᱞᱮᱠᱟᱢ ᱵᱩᱡᱷᱟᱹᱣ ᱠᱮᱜᱼᱟ? ᱵᱮᱥ ᱜᱮ ᱵᱩᱡᱷᱟᱹᱣ ᱠᱟᱜᱼᱟ ᱟᱫᱚ᱾ ᱟᱫᱚ ᱪᱮᱫ ᱮᱢ ᱞᱟᱹᱭᱟ? ᱛᱚ ᱯᱷᱟᱭᱱᱟᱞᱤ ᱟᱨ ᱧᱮᱞ ᱫᱟᱲᱮᱭᱟᱜ ᱠᱟᱱᱟ ᱯᱮ ᱡᱚᱛᱚ ᱡᱚᱵᱚᱨᱫᱚᱥᱛ ᱞᱮ ᱢᱟᱱᱟ ᱠᱮᱜᱼᱟ ᱱᱚᱣᱟ ᱵᱚᱨᱥᱚ᱾ ᱛᱚ ᱯᱷᱟᱭᱱᱟᱞᱤ ᱟᱨ ᱧᱟᱯᱟᱢ ᱟᱵᱚᱱ ᱱᱮᱠᱥᱴ ᱵᱞᱚᱜ ᱨᱮ᱾ ᱛᱚ ᱡᱷᱚᱛᱚ ᱠᱚ ᱟᱨ ᱧᱮᱞ ᱫᱟᱲᱮᱭᱟᱜ ᱠᱟᱱᱟ ᱯᱮ, ᱛᱚ ᱯᱷᱟᱭᱱᱟᱞᱤ ᱩᱛᱩ ᱠᱚ ᱥᱟᱨᱮᱡ ᱟᱠᱟᱱ ᱛᱟᱵᱚᱱᱟ᱾ ᱛᱚ ᱧᱮᱞ ᱫᱟᱲᱮᱭᱟᱜ ᱠᱟᱱᱟ ᱯᱮ ᱰᱤᱯᱪᱤ ᱠᱚ᱾ ᱛᱚ ᱯᱷᱟᱭᱱᱟᱞᱤ ᱟᱨ ᱱᱤᱛᱚᱜ ᱠᱚ ᱪᱟᱞᱟᱜ ᱞᱟᱹᱜᱤᱫ᱾ ᱛᱚ ᱯᱷᱟᱭᱱᱟᱞᱤ ᱟᱨ ᱧᱤᱫᱟᱹ ᱦᱚᱸ ᱧᱤᱫᱟᱹ ᱤᱫᱤᱭᱮᱱᱟ᱾ ᱛᱚ ᱚᱲᱟᱜ ᱵᱚᱱ ᱪᱟᱞᱟᱜᱼᱟ᱾ ᱛᱚ ᱱᱩᱭ ᱵᱚᱱ ᱠᱩᱞᱤᱭᱮᱭᱟ ᱠᱚᱲᱟ᱾ ᱟᱹᱰᱤ ᱪᱚᱨᱚᱠ ᱜᱮ, ᱱᱟᱯᱟᱭ ᱜᱮ ᱢᱮᱱᱟᱜ ᱠᱤᱱᱟ ᱟᱯᱮ ᱞᱮᱠᱟ ᱜᱮ᱾ ᱛᱚ ᱯᱷᱟᱭᱱᱟᱞᱤ ᱟᱨ ᱧᱮᱞ ᱫᱟᱵᱚᱱ ᱠᱚᱲᱟ ᱠᱚ ᱡᱚᱛᱚ ᱟᱹᱰᱤ ᱨᱟᱹᱥᱠᱟᱹ ᱜᱮ, ᱛᱚ ᱟᱹᱰᱤ ᱢᱚᱡᱽ ᱜᱮ᱾ ᱛᱚ ᱯᱷᱟᱭᱱᱟᱞᱤ ᱟᱨ ᱚᱱᱟ ᱫᱟᱠᱟ ᱠᱚ ᱥᱟᱨᱮᱡ ᱠᱟᱱᱟ, ᱛᱚ ᱯᱷᱟᱭᱱᱟᱞᱤ ᱱᱚᱣᱟ ᱤᱫᱤ ᱠᱟᱛᱮ ᱦᱟᱺᱰᱤ ᱦᱩᱭᱩᱜᱼᱟ᱾ ᱛᱚ ᱪᱚᱞᱚ ᱪᱟᱞᱟᱜ ᱟᱵᱚᱱ ᱡᱚᱛᱚ ᱟᱨ ᱧᱟᱯᱟᱢ ᱟᱵᱚᱱ ᱱᱮᱠᱥᱴ ᱵᱞᱚᱜ ᱨᱮ᱾ ᱟᱨ ᱛᱮᱦᱮᱧᱟᱜ ᱵᱞᱚᱜ ᱫᱚ ᱱᱚᱰᱮ ᱜᱮ, ᱟᱨ ᱧᱟᱯᱟᱢ ᱟᱵᱚᱱ ᱱᱮᱠᱥᱴ ᱵᱞᱚᱜ ᱨᱮ᱾ ᱟᱨ ᱡᱚᱛᱚ ᱠᱚᱜᱮ ᱥᱟᱹᱜᱩᱱ ᱡᱚᱦᱟᱨ᱾